ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱩᱠᱞᱤ ᱟᱹᱜᱩ ᱠᱟᱛᱮ ᱤᱧ ᱥᱮᱴᱮᱨ ᱟᱠᱟᱱᱟ᱾ ᱠᱷᱩᱵ ᱢᱟᱨᱟᱝ ᱠᱩᱠᱞᱤ, ᱱᱚᱣᱟ ᱨᱮᱱᱟᱜ ᱛᱮᱞᱟ ᱤᱢᱟᱹᱧ ᱛᱟᱵᱚᱱ ᱯᱮ ᱱᱤᱦᱟᱹᱛᱤ᱾ ᱠᱩᱠᱞᱤ ᱫᱚ ᱦᱩᱭᱩᱜ ᱠᱟᱱᱟ, ᱯᱩᱭᱞᱩ ᱛᱟᱨᱟ ᱨᱤᱧ ᱠᱩᱞᱤ ᱩᱛᱟᱹᱨᱮᱫ ᱯᱮ ᱛᱟᱵᱚᱱᱟ᱾ ᱠᱩᱠᱞᱤ ᱫᱚ ᱦᱩᱭᱩᱜ ᱠᱟᱱᱟ, ᱢᱟᱱᱮ ᱱᱩᱠᱩ ᱡᱮ ᱪᱷᱟᱹᱯᱨᱤ ᱠᱚ ᱦᱟᱹᱲᱩᱵ ᱫᱚ ᱟᱞᱜᱟ ᱜᱮᱭᱟ ᱥᱮ ᱠᱚᱥᱴᱚ ᱜᱮᱭᱟ? ᱞᱟᱹᱭ ᱛᱟᱵᱚᱱ ᱯᱮ, ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱧᱟ᱾ ᱢᱟᱱᱮ ᱤᱧ ᱡᱟᱦᱟᱸ ᱛᱤᱱᱟᱹᱜ ᱤᱧ ᱛᱚᱨᱡᱚᱢᱟ ᱵᱟᱲᱟ ᱠᱮᱜᱼᱟ, ᱡᱟᱦᱟᱸ ᱛᱤᱱᱟᱹᱜ ᱤᱧ ᱧᱮᱞ ᱵᱟᱲᱟ ᱠᱮᱜᱼᱟ ᱵᱷᱟᱭᱨᱟᱞ ᱵᱷᱤᱰᱤᱭᱳ ᱠᱚᱨᱮ, ᱪᱷᱟᱹᱯᱨᱤ ᱦᱟᱹᱲᱩᱵ ᱫᱚ ᱤᱧᱟᱹᱜ ᱢᱚᱱᱮ ᱛᱮᱫᱚ ᱟᱹᱰᱤ ᱟᱞᱜᱟ ᱜᱮᱭᱟ, ᱪᱮᱫ ᱪᱚᱝ ᱟᱹᱰᱤ ᱟᱞᱜᱟ ᱜᱮᱭᱟ᱾ ᱚᱱᱟ ᱠᱷᱟᱹᱛᱤᱨ ᱛᱮ ᱥᱮ ᱢᱤᱫᱴᱟᱝ ᱠᱚᱲᱟ 15ᱴᱤ ᱠᱩᱲᱤ ᱦᱟᱹᱲᱩᱵᱮᱫ ᱠᱚᱣᱟᱭ, ᱢᱤᱫᱴᱟᱝ ᱠᱩᱲᱤ 15ᱴᱤ ᱠᱚᱲᱟ ᱴᱷᱮᱱ ᱦᱚᱸᱭ ᱦᱟᱹᱲᱩᱵ ᱟᱸᱪᱚᱜ ᱠᱟᱱᱟᱭ, ᱟᱞᱜᱟ ᱜᱮ ᱠᱷᱟᱹᱛᱤᱨ᱾ ᱟᱨ ᱡᱩᱫᱤ ᱠᱚᱥᱴᱚ ᱛᱟᱦᱮᱸ ᱠᱚᱜᱼᱟ, ᱛᱚᱵᱮ ᱢᱟᱠᱚ ᱛᱟᱯᱟᱢ ᱠᱚᱜᱼᱟ, ᱵᱟᱠᱷᱟᱡ ᱫᱟᱯᱟᱞ ᱠᱚᱜᱼᱟ ᱠᱚ, ᱢᱟᱱᱮ ᱠᱩᱲᱤ ᱠᱚᱲᱟᱭ ᱫᱟᱞ ᱠᱮᱭᱟ, ᱠᱚᱲᱟ ᱠᱩᱲᱤᱭ ᱫᱟᱞ ᱠᱮᱭᱟ, ᱵᱟᱠᱷᱟᱡ ᱠᱮᱥ ᱠᱟᱥ ᱦᱩᱭ ᱠᱚᱜᱼᱟ, ᱢᱟᱱᱮ ᱢᱤᱥᱵᱤᱦᱮᱵᱽ ᱠᱮᱥ ᱠᱚ ᱱᱚᱝᱠᱟ ᱠᱚ ᱦᱩᱭ ᱠᱚᱜᱼᱟ ᱯᱩᱞᱤᱥ ᱥᱴᱮᱥᱚᱱ ᱠᱚᱨᱮ, ᱵᱟᱠᱷᱟᱡ ᱵᱤᱪᱟᱹᱨ ᱠᱚ ᱦᱩᱭ ᱠᱚᱜᱼᱟ ᱡᱮ ᱱᱩᱭ ᱜᱚᱦᱚᱲ ᱵᱟᱲᱟ ᱠᱤᱫᱤᱧᱟ, ᱤᱭᱟᱹ ᱠᱤᱫᱤᱧᱟ, ᱫᱩᱱᱤᱭᱟᱹ ᱨᱚᱠᱚᱢ᱾ ᱡᱮᱦᱮᱛᱩ ᱚᱱᱟ ᱠᱚ ᱵᱟᱝ ᱦᱩᱭ ᱟᱠᱟᱱ, ᱢᱟᱱᱮ ᱫᱚ ᱦᱟᱹᱲᱩᱵ ᱫᱚ ᱟᱞᱜᱟ ᱜᱮᱭᱟ, ᱢᱟᱱᱮ ᱪᱷᱟᱹᱯᱨᱤ ᱠᱚ ᱦᱟᱹᱲᱩᱵ ᱫᱚ ᱟᱹᱰᱤ ᱟᱞᱜᱟ ᱜᱮᱭᱟ᱾ ᱯᱟᱞᱮ ᱱᱚᱜᱼᱚᱭ ᱡᱮ ᱟᱞᱜᱟ ᱜᱮᱭᱟ, ᱱᱚᱜᱼᱚ ᱱᱚᱣᱟ ᱟᱞᱜᱟ ᱧᱮᱞ ᱠᱟᱛᱮᱫ ᱜᱮ ᱯᱟᱞᱮᱧ ᱵᱷᱟᱹᱵᱤᱭᱮᱜᱼᱟ, ᱪᱷᱟᱹᱛᱤᱠ ᱠᱚᱫᱚ ᱟᱵᱚᱨᱮᱱ ᱠᱩᱲᱤ ᱫᱚ ᱟᱹᱰᱤ ᱥᱟᱥᱛᱟ ᱠᱚ ᱢᱟᱱᱮ ᱵᱷᱟᱹᱵᱤ ᱠᱚᱣᱟ, ᱡᱟᱦᱟᱸᱧ ᱴᱷᱤᱠᱟᱹ ᱵᱟᱲᱟ ᱠᱮᱜᱼᱟ᱾ ᱚᱱᱟ ᱠᱷᱟᱹᱛᱤᱨ ᱜᱮᱛᱚ ᱢᱟᱱᱮ ᱟᱹᱰᱤᱜᱟᱱ ᱱᱟᱦᱟᱪᱟᱨ ᱟᱵᱚ ᱥᱟᱱᱛᱟᱲ ᱠᱩᱲᱤ ᱪᱮᱛᱟᱱ ᱨᱮ ᱦᱩᱭᱩᱜ ᱠᱟᱱᱟ, ᱦᱟᱸᱰᱮ ᱱᱟᱰᱮ ᱟᱭᱢᱟ ᱜᱟᱱ ᱡᱟᱭᱜᱟ ᱨᱮᱵᱚᱱ ᱟᱸᱡᱚᱢ ᱫᱟᱲᱮᱭᱟᱜ ᱠᱟᱱᱟ᱾ ᱛᱤᱥᱚᱜ ᱵᱤᱦᱟᱨ ᱥᱮᱫ ᱨᱮ, ᱛᱤᱥᱚᱜ ᱵᱮᱝᱜᱚᱞ ᱥᱮᱫ ᱨᱮ, ᱛᱤᱥᱚᱜ ᱡᱷᱟᱲᱠᱷᱚᱸᱰ ᱥᱮᱫ ᱨᱮ, ᱛᱤᱥᱚᱜ ᱩᱲᱤᱥᱥᱟ ᱥᱮᱫ ᱨᱮ, ᱢᱟᱱᱮ ᱠᱳᱱᱳ ᱡᱟᱭᱜᱟ, ᱢᱟᱱᱮ ᱯᱷᱤᱠᱥ ᱡᱟᱭᱜᱟ ᱵᱟᱹᱱᱩᱜ ᱠᱟᱜᱼᱟ᱾ ᱦᱟᱸᱰᱮ ᱦᱚᱸ ᱦᱩᱭᱩᱜ ᱠᱟᱱᱟ, ᱱᱟᱸᱰᱮ ᱦᱚᱸ ᱦᱩᱭᱩᱜ ᱠᱟᱱᱟ᱾ ᱠᱟᱨᱚᱱ ᱫᱚ ᱦᱩᱭᱩᱜ ᱠᱟᱱᱟ ᱱᱚᱜᱼᱚᱭ ᱱᱚᱣᱟ ᱯᱟᱞᱮ, ᱱᱚᱜᱼᱚᱭ ᱡᱮ ᱵᱷᱤᱰᱤᱭᱳ ᱠᱚ ᱵᱷᱟᱭᱨᱟᱞᱚᱜ ᱠᱟᱱᱟ, ᱱᱚᱜᱼᱚᱭ ᱵᱚᱱ ᱧᱮᱞᱮᱫ ᱠᱚᱣᱟ, ᱛᱚ ᱱᱚᱜᱼᱚᱭ ᱱᱚᱰᱮ ᱠᱷᱚᱡ ᱯᱟᱞᱮ ᱩᱱᱠᱩ ᱦᱚᱸ ᱟᱠᱚᱣᱟᱜ ᱢᱚᱱᱮ ᱨᱮᱦᱚᱸ ᱦᱮᱡ ᱟᱠᱟᱱᱟ ᱡᱮ ᱱᱩᱠᱩ ᱨᱤᱱ, ᱢᱟᱱᱮ ᱱᱩᱠᱩ ᱠᱚᱢᱩᱱᱤᱴᱤ ᱨᱤᱱ ᱠᱩᱲᱤ ᱜᱤᱫᱽᱨᱟᱹ ᱠᱚᱫᱚ ᱱᱚᱝᱠᱟᱱ ᱜᱮᱭᱟ ᱠᱚ, ᱟᱨ ᱢᱟᱱᱮ ᱦᱟᱹᱲᱩᱵ ᱵᱟᱲᱟ ᱫᱚ ᱟᱹᱰᱤ ᱟᱞᱜᱟ ᱜᱮᱭᱟ, ᱟᱹᱰᱤ ᱥᱚᱦᱚᱡᱽ ᱜᱮᱭᱟ᱾ ᱚᱱᱮ ᱚᱱᱟ ᱠᱷᱟᱹᱛᱤᱨ ᱵᱟᱠᱚ ᱞᱟᱹᱭ ᱠᱟᱜᱼᱟ, ᱟᱵᱚ ᱥᱟᱱᱛᱟᱲ ᱠᱩᱲᱤ ᱠᱚ ᱥᱟᱥᱛᱟᱜ ᱠᱟᱱᱟ, ᱪᱷᱟᱹᱛᱤᱠ ᱠᱚᱲᱟ ᱠᱚ ᱱᱟᱥᱛᱟᱜ ᱠᱟᱱᱟ᱾ ᱟᱫᱚ ᱱᱟᱥᱛᱟᱜ ᱠᱟᱱᱟ ᱠᱚ, ᱚᱱᱟ ᱢᱟ ᱦᱟᱸᱜ ᱴᱷᱤᱠ ᱠᱟᱛᱷᱟ ᱜᱮ, ᱢᱮᱱᱠᱷᱟᱱ ᱯᱩᱭᱞᱩ ᱫᱚ ᱱᱮᱛᱟᱨ ᱠᱟᱹᱴᱤᱡ ᱚᱱᱟ ᱚᱞᱴᱟ ᱠᱟᱹᱴᱤᱡ ᱤᱧ ᱵᱚᱫᱚᱞ ᱧᱚᱜᱮᱜᱼᱟ ᱤᱧ᱾ ᱦᱚᱲ ᱠᱚᱫᱚ ᱦᱟᱸᱜ ᱠᱚ ᱵᱚᱫᱚᱞ ᱠᱟᱜᱼᱟ ᱥᱮ ᱵᱟᱝ, ᱤᱧᱤᱧ ᱵᱚᱫᱚᱞᱮᱜᱼᱟ᱾ ᱚᱠᱟ ᱞᱮᱠᱟ? ᱢᱟᱱᱮ ᱥᱟᱱᱛᱟᱲ ᱠᱩᱲᱤ ᱠᱚ ᱥᱟᱥᱛᱟᱜ ᱠᱟᱱᱟ, ᱥᱟᱱᱛᱟᱲ ᱠᱚᱲᱟ ᱜᱮ ᱯᱩᱭᱞᱩ ᱫᱚᱠᱚ ᱱᱟᱥᱛᱟᱜ ᱠᱟᱱᱟ᱾ ᱢᱟᱱᱮ ᱯᱩᱭᱞᱩ ᱱᱚᱰᱮᱧ ᱞᱟᱜᱟᱣ ᱠᱮᱜᱼᱟ, ᱥᱟᱱᱛᱟᱲ ᱠᱚᱲᱟ ᱜᱮ ᱯᱩᱭᱞᱩ ᱫᱚᱠᱚ ᱱᱟᱥᱛᱟᱜ ᱠᱟᱱᱟ, ᱥᱟᱨᱮᱡ ᱢᱟᱨᱮᱡ ᱪᱷᱟᱹᱛᱤᱠ ᱠᱚᱲᱟ ᱠᱚ ᱱᱟᱥᱛᱟᱜ ᱠᱟᱱᱟ᱾ ᱟᱫᱚ ᱥᱟᱨᱮᱡ ᱢᱟᱨᱮᱡ ᱡᱚᱠᱷᱚᱱ ᱦᱟᱸᱜ ᱪᱷᱟᱹᱛᱤᱠ ᱠᱚᱲᱟ ᱠᱚᱠᱚ ᱱᱟᱥᱛᱟᱜ ᱠᱟᱱᱟ, ᱤᱱᱟᱹ ᱯᱚᱨᱮ ᱦᱟᱸᱜ ᱤᱥᱩ ᱵᱮᱱᱟᱜ ᱠᱟᱱᱟ, ᱤᱱᱟᱹ ᱯᱚᱨᱮ ᱦᱟᱸᱜ ᱡᱟᱦᱟᱱᱟᱜ ᱜᱮ ᱦᱟᱱᱛᱮ ᱮᱴᱠᱮᱴᱚᱬᱮ ᱦᱩᱭᱩᱜ ᱠᱟᱱᱟ᱾ ᱠᱟᱛᱷᱟ ᱫᱚ ᱱᱚᱜᱼᱚᱭ ᱱᱚᱣᱟ, ᱢᱟᱱᱮ ᱚᱠᱟ ᱞᱮᱠᱟᱧ ᱞᱟᱹᱭᱟ, ᱚᱲᱟᱜ ᱦᱚᱲ ᱵᱷᱤᱛᱤᱨ ᱨᱮ ᱡᱟᱦᱟᱱᱟᱜ ᱜᱮᱢ ᱠᱷᱟᱹᱯᱟᱹᱨᱤ ᱜᱚᱫᱚᱜᱼᱟ, ᱚᱲᱟᱜ ᱦᱚᱲ, ᱚᱲᱟᱜ ᱦᱚᱲ, ᱚᱱᱟ ᱫᱚ ᱚᱲᱟᱜ ᱦᱚᱲ ᱵᱷᱤᱛᱤᱨ ᱨᱮᱜᱮ ᱛᱟᱦᱮᱸᱭᱮᱱᱟ᱾ ᱢᱮᱱᱠᱷᱟᱱ ᱵᱟᱦᱨᱮ ᱦᱚᱲ ᱥᱟᱞᱟᱜ ᱡᱩᱫᱤ ᱦᱟᱸᱜ ᱮᱢ ᱠᱷᱟᱹᱯᱟᱹᱨᱤᱜ ᱠᱟᱱᱟ, ᱚᱱᱟ ᱫᱚ ᱟᱹᱰᱤ ᱢᱟᱨᱟᱝ ᱤᱥᱩ ᱵᱮᱱᱟᱜᱼᱟ᱾ ᱵᱟᱦᱨᱮ ᱦᱚᱲ ᱠᱚ ᱡᱟᱣᱨᱟᱜᱼᱟ, ᱞᱟᱹᱭᱟ ᱠᱚ, "ᱪᱮᱫ ᱠᱷᱟᱹᱛᱤᱨ ᱩᱱᱤᱢ ᱛᱷᱟᱯᱟ ᱠᱮᱫᱮᱭᱟ ᱥᱮ ᱪᱮᱫ ᱠᱷᱟᱹᱛᱤᱨᱮᱢ ᱫᱟᱞ ᱠᱮᱫᱮᱭᱟ?" ᱱᱚᱜᱼᱚ ᱱᱚᱝᱠᱟᱱᱟᱜ ᱠᱟᱛᱷᱟ ᱨᱟᱠᱟᱵᱼᱟ᱾ ᱚᱲᱟᱜ ᱦᱚᱲ ᱫᱚ ᱪᱮᱫᱟᱜ ᱤᱧ ᱞᱟᱹᱭᱮᱜᱼᱟ? ᱚᱲᱟᱜ ᱦᱚᱲ ᱫᱚ ᱱᱚᱣᱟ ᱠᱷᱟᱹᱛᱤᱨᱤᱧ ᱞᱟᱹᱭ ᱠᱮᱜᱼᱟ, ᱟᱵᱚ ᱦᱟᱸᱜ ᱥᱟᱱᱛᱟᱲ ᱠᱩᱲᱤ ᱠᱚ, ᱱᱩᱠᱩ ᱪᱷᱟᱹᱯᱨᱤ ᱠᱚ, ᱱᱩᱠᱩ ᱫᱚ ᱦᱟᱸᱜ ᱥᱟᱱᱛᱟᱲ ᱟᱵᱚ ᱠᱚᱢᱤᱭᱩᱱᱤᱴᱤ ᱨᱮᱱ ᱠᱟᱱᱟ ᱠᱚ᱾ ᱚᱱᱟ ᱠᱷᱟᱹᱛᱤᱨ ᱟᱵᱚᱨᱮᱱ ᱠᱟᱱ ᱠᱷᱟᱹᱛᱤᱨ, ᱟᱵᱚᱨᱮᱱ ᱠᱚᱲᱟ, ᱟᱵᱚᱨᱮᱱ ᱠᱩᱲᱤ ᱠᱚ ᱡᱟᱦᱟᱸ ᱪᱤᱠᱟᱹᱜ ᱠᱟᱱ ᱨᱮᱦᱚᱸ ᱠᱚ ᱜᱚᱦᱚᱲ ᱜᱚᱯᱚᱲ, ᱦᱟᱹᱲᱩᱵ ᱦᱟᱹᱯᱲᱩᱵ, ᱛᱚᱵᱮ ᱫᱚ ᱦᱟᱸᱜ ᱴᱷᱤᱠ ᱜᱮᱭᱟ᱾ ᱟᱨ ᱡᱩᱫᱤ ᱱᱚᱰᱮ ᱦᱟᱸᱜ ᱮᱴᱟᱜᱤᱡ ᱡᱩᱫᱤ ᱦᱟᱸᱜ ᱜᱚᱦᱚᱲ ᱜᱚᱯᱚᱲ, ᱚᱱᱟ ᱫᱚ ᱦᱟᱸᱜ ᱚᱱᱛᱮ ᱫᱚ ᱦᱟᱸᱜ ᱤᱥᱩ ᱵᱮᱱᱟᱜ ᱠᱟᱱᱟ᱾ ᱟᱫᱚ ᱤᱧᱟᱹᱜ ᱞᱟᱹᱭ ᱫᱚ ᱱᱚᱣᱟ, ᱦᱟᱱᱟ ᱡᱩᱫᱤ ᱤᱥᱩ ᱵᱚᱱ ᱵᱮᱱᱟᱣᱮᱜᱼᱟ, ᱱᱚᱣᱟ ᱠᱚᱦᱚᱸ ᱡᱩᱫᱤ ᱤᱥᱩ ᱵᱚᱱ ᱵᱮᱱᱟᱣᱟ, ᱛᱚᱵᱮ ᱫᱚ ᱵᱮᱥᱚᱜᱼᱟ᱾ ᱢᱟᱱᱮ ᱱᱚᱜᱼᱚᱭ ᱡᱮ ᱱᱚᱣᱟ ᱠᱚᱫᱚ ᱢᱤᱥᱵᱤᱦᱮᱵᱽ ᱛᱮ ᱪᱟᱞᱟᱜ ᱠᱟᱱᱟ, ᱱᱚᱣᱟ ᱠᱚ ᱱᱩᱱᱟᱹᱜ ᱫᱷᱟᱹᱵᱤᱡ ᱫᱚ ᱵᱟᱭ ᱴᱷᱤᱠ ᱠᱟᱱᱟ ᱡᱮ ᱯᱩᱨᱟᱹ ᱜᱚᱦᱚᱲ ᱟᱹᱜᱩ ᱠᱟᱛᱮ ᱮᱢ ᱦᱟᱹᱲᱩᱵ ᱮᱭᱟ ᱱᱩᱭ ᱦᱚᱸ, ᱟᱫᱚ ᱜᱟᱯᱟ ᱦᱟᱹᱱᱤ ᱦᱚᱸ, ᱢᱮᱭᱟᱝ ᱫᱚ ᱱᱟᱹᱭ ᱟᱨ ᱢᱤᱫᱴᱟᱝ᱾ ᱛᱟᱯᱚᱨᱮ ᱚᱠᱟ ᱞᱮᱠᱟᱱ ᱠᱚ ᱠᱚ ᱦᱟᱹᱲᱩᱵᱚᱜ ᱠᱟᱱᱟ, ᱯᱩᱨᱟᱹ ᱠᱟᱹᱴᱤᱡ ᱠᱟᱹᱴᱤᱡ ᱠᱚ, ᱠᱚᱲᱟ ᱦᱚᱸ ᱦᱩᱰᱤᱧ ᱦᱩᱰᱤᱧ, ᱠᱩᱲᱤ ᱦᱚᱸ ᱦᱩᱰᱤᱧ ᱦᱩᱰᱤᱧ, ᱢᱟᱱᱮ ᱵᱚᱭᱚᱥ ᱛᱤᱱᱟᱹᱜ ᱦᱩᱭ ᱠᱚᱜ ᱛᱟᱠᱚᱣᱟ, 13, 14, 15, ᱱᱩᱠᱩ ᱡᱮ ᱴᱤᱱ ᱮᱡᱽ ᱡᱟᱦᱟᱸᱭ ᱵᱚᱱ ᱢᱮᱛᱟ ᱠᱚᱣᱟ, ᱱᱟᱵᱟᱞᱚᱠ, ᱱᱟᱵᱟᱞᱤᱠᱟ, ᱢᱟᱱᱮ ᱱᱟᱵᱟᱞᱚᱠ ᱟᱨ ᱱᱟᱵᱟᱞᱤᱠᱟ ᱡᱟᱦᱟᱸᱭ ᱵᱚᱱ ᱢᱮᱛᱟ ᱠᱚ ᱠᱟᱱᱟ, 18 ᱵᱚᱨᱥᱚ ᱵᱟᱠᱚ ᱠᱨᱚᱥ ᱠᱟᱜᱼᱟ᱾ ᱡᱩᱫᱤ ᱟᱫᱷᱟᱨ ᱠᱟᱨᱰ ᱤᱧ ᱠᱚᱭ ᱠᱚᱣᱟ, ᱱᱩᱠᱩ ᱫᱚ ᱜᱮᱨᱮᱱᱴᱤ ᱢᱟᱱᱮ 18 ᱵᱚᱨᱥᱚ ᱵᱟᱠᱚ ᱯᱟᱨᱚᱢ ᱠᱟᱜᱼᱟ, ᱡᱟᱦᱟᱸᱧ ᱴᱷᱤᱠᱟᱹᱭᱮᱫ ᱠᱚᱣᱟ᱾ ᱢᱮᱠᱥᱤᱢᱟᱢ ᱦᱚᱸ ᱢᱤᱫ ᱵᱟᱨ ᱚᱱᱠᱟ ᱠᱚ ᱚᱠᱚᱭ ᱠᱚ ᱛᱟᱨ ᱠᱚ ᱯᱟᱨᱚᱢ ᱠᱟᱜ ᱜᱮᱭᱟ, ᱢᱮᱱᱠᱷᱟᱱ ᱢᱮᱠᱥᱤᱢᱟᱢ ᱫᱚ ᱵᱟᱠᱚ ᱯᱟᱨᱚᱢ ᱠᱟᱜᱼᱟ᱾ ᱟᱫᱚ ᱟᱹᱰᱤ ᱦᱟᱦᱟᱲᱟ ᱵᱩᱡᱷᱟᱹᱜ ᱠᱟᱱᱟ, ᱥᱮᱛᱟᱜ ᱯᱟᱭᱟᱨ ᱨᱮ ᱵᱮᱨᱮᱫ ᱠᱟᱛᱮ ᱵᱚᱦᱚᱜ ᱪᱮᱫ ᱮᱢ ᱯᱷᱨᱮᱥ ᱛᱟᱢᱟ, ᱠᱟᱹᱴᱤᱡ ᱮᱢ ᱵᱷᱟᱹᱵᱤᱭᱟ, ᱨᱤᱞᱥ ᱠᱚ ᱠᱟᱹᱴᱤᱡ ᱤᱧ ᱧᱮᱞ ᱵᱟᱲᱟ ᱞᱮᱜᱮ, ᱱᱚᱝᱠᱟ ᱦᱟᱸᱜ ᱢᱳᱵᱟᱭᱤᱞ ᱠᱚ ᱥᱟᱵ ᱠᱟᱛᱮ ᱡᱚᱠᱷᱚᱱ ᱮᱢ ᱜᱷᱟᱱᱴᱟ ᱜᱚᱫᱟ, ᱟᱨ ᱢᱟ ᱴᱟᱴᱠᱟ ᱜᱮ, ᱴᱟᱴᱠᱟ ᱜᱮ ᱦᱟᱹᱝᱠᱩ ᱜᱮ᱾ ᱤᱱᱟᱹ ᱢᱤᱫᱴᱟᱝ ᱮᱢ ᱛᱩᱞ ᱨᱟᱠᱟᱵ ᱵᱟᱲᱟᱭ ᱛᱮ ᱱᱟᱛᱮ ᱨᱮ ᱟᱨ ᱯᱮᱭᱟ ᱜᱟᱱ ᱥᱤᱨᱤᱭᱟᱞ ᱦᱩᱭ ᱠᱚᱜᱼᱟ᱾ ᱱᱟᱣᱟ ᱥᱮᱴᱮᱨᱚᱜᱼᱟ, ᱱᱟᱣᱟ ᱛᱩᱞ ᱨᱟᱠᱟᱵ ᱵᱟᱲᱟ ᱛᱮ ᱱᱟᱣᱟ ᱟᱨ ᱱᱟᱛᱮ ᱨᱮ ᱟᱨ ᱵᱟᱨᱭᱟ ᱜᱟᱱ ᱥᱮᱴᱮᱨᱚᱜᱼᱟ᱾ ᱢᱟᱱᱮ ᱚᱠᱟ ᱞᱮᱠᱟ, ᱚᱱᱟᱧ ᱫᱮᱠᱷᱟᱣ ᱟᱯᱮ ᱠᱟᱱᱟ᱾ ᱫᱷᱚᱨᱚ ᱡᱮ ᱢᱤᱫᱴᱟᱝ ᱦᱟᱸᱜ ᱱᱤᱛᱤᱧ ᱯᱞᱮ ᱠᱮᱜᱼᱟ, ᱚᱱᱟ ᱱᱤᱛ ᱢᱟᱲᱟᱝ ᱵᱚᱱ ᱧᱮᱞ ᱞᱮᱜᱮ ᱚᱠᱟ ᱦᱟᱸᱜ ᱤᱧ ᱯᱞᱮᱭᱮᱜᱼᱟ᱾ ᱱᱚᱜᱼᱚᱭ ᱱᱚᱝᱠᱟᱧ ᱯᱞᱮ ᱠᱮᱜᱼᱟ᱾ ᱚᱠᱟ ᱥᱮᱱᱮᱢ ᱩᱠᱩᱜᱼᱟ? ᱢᱳᱵᱟᱭᱤᱞ ᱨᱮᱢᱟ ᱯᱮᱨᱮᱡ ᱟᱠᱟᱱ, ᱚᱠᱟ ᱥᱮᱱᱮᱢ ᱩᱠᱩᱜᱼᱟ? ᱠᱟᱛᱷᱟ ᱫᱚ ᱦᱩᱭᱩᱜ ᱠᱟᱱᱟ ᱱᱚᱣᱟ, ᱢᱟᱱᱮ ᱟᱢᱮᱢ ᱞᱟᱹᱭᱟ, "ᱵᱟᱝᱟ, ᱵᱟᱹᱧ ᱧᱮᱞᱟ, ᱱᱚᱣᱟᱧ ᱴᱷᱮᱞᱟᱣ ᱯᱟᱨᱚᱢ ᱪᱟᱵᱟᱭᱟ", ᱢᱳᱵᱟᱭᱤᱞ ᱨᱮ ᱯᱮᱨᱮᱡ ᱪᱟᱵᱟ ᱟᱠᱟᱱᱟ᱾ ᱚᱠᱟ ᱡᱟᱦᱟᱸ ᱜᱮᱢ ᱴᱷᱮᱞᱟᱣᱟ, ᱚᱱᱟ ᱯᱟᱹᱪᱷᱞᱟᱹ ᱨᱮ ᱞᱟᱭᱤᱱ ᱠᱚᱜ ᱠᱟᱱᱟ᱾ ᱟᱫᱚ ᱠᱟᱛᱷᱟ ᱦᱩᱭᱩᱜ ᱠᱟᱱᱟ, ᱮᱠᱞᱟ ᱮᱠᱞᱟ ᱡᱚᱠᱷᱚᱱ ᱦᱟᱸᱜ ᱮᱢ ᱧᱮᱞ ᱠᱮᱜᱼᱟ, ᱚᱱᱟ ᱢᱤᱫ ᱥᱮᱱ ᱛᱮ ᱴᱷᱤᱠ ᱜᱮᱭᱟ᱾ ᱡᱩᱫᱤ ᱦᱟᱸᱜ ᱚᱱᱟ ᱜᱨᱩᱯ, ᱢᱟᱱᱮ ᱯᱷᱮᱢᱤᱞᱤ ᱦᱚᱲ ᱠᱚᱯᱮ ᱫᱩᱲᱩᱵ ᱟᱠᱟᱱᱟ, ᱫᱷᱚᱨᱚ ᱡᱮ ᱫᱩᱲᱩᱵ ᱟᱠᱟᱱᱟ ᱯᱮ, ᱩᱱ ᱡᱚᱠᱷᱚᱱ ᱚᱱᱟᱢ ᱴᱷᱮᱞᱟᱣ ᱵᱟᱲᱟ, ᱴᱷᱮᱞᱟᱣ ᱨᱟᱠᱟᱵ ᱠᱮᱜᱼᱟ, ᱦᱟᱹᱠᱩ ᱦᱟᱸᱜ ᱠᱚ ᱜᱚᱦᱚᱲ ᱵᱟᱲᱟᱜ ᱠᱟᱱᱟ, ᱠᱷᱟᱹᱞᱤ ᱠᱚ ᱱᱤᱝᱠᱟᱹ ᱵᱟᱲᱟᱜ ᱠᱟᱱᱟ, ᱠᱷᱟᱹᱞᱤ ᱠᱚ ᱪᱤᱠᱟᱹᱜ ᱠᱟᱱᱟ, ᱟᱠᱚ ᱠᱚ ᱵᱟᱲᱟᱭᱟ᱾ ᱚᱱᱟ ᱠᱷᱟᱱ ᱜᱮ ᱟᱫᱚ ᱫᱚᱢᱮ ᱞᱟᱡᱟᱣ ᱜᱮᱢ ᱵᱩᱡᱷᱟᱹᱣᱟ᱾ ᱟᱫᱚ ᱢᱟᱱᱮ ᱱᱚᱣᱟ ᱥᱳᱥᱟᱞ ᱢᱤᱰᱤᱭᱟ ᱡᱩᱜᱽ ᱠᱟᱱᱟ ᱥᱮ, ᱱᱮᱛᱟᱨ ᱢᱟ ᱫᱩᱱᱤᱭᱟᱹ ᱦᱚᱲ ᱴᱷᱮᱡ ᱥᱮᱴᱮᱨᱚᱜᱼᱟ᱾ ᱢᱟᱱᱮ ᱠᱷᱟᱹᱞᱤ ᱢᱤᱫ ᱦᱚᱲ ᱴᱷᱮᱡ ᱫᱚ ᱵᱟᱝᱟ, ᱟᱹᱰᱤ ᱜᱟᱱ ᱦᱚᱲ ᱴᱷᱮᱡ ᱥᱮᱴᱮᱨᱚᱜᱼᱟ᱾ ᱫᱷᱚᱨᱟ ᱡᱚ ᱢᱤᱫᱴᱟᱝ ᱱᱤᱡᱚᱨ ᱚᱲᱟᱜ ᱨᱮᱜᱮ ᱢᱤᱫᱴᱟᱝ ᱦᱟᱸᱜ ᱚᱞᱚᱜ ᱜᱤᱫᱽᱨᱟᱹ ᱛᱟᱱᱟᱜ ᱢᱮᱱᱟᱭᱟ, 10 ᱠᱞᱟᱥ ᱛᱟᱱᱟᱜ ᱦᱩᱭ ᱟᱠᱟᱱᱟᱭ, ᱩᱱᱤ ᱦᱚᱸᱭ ᱧᱮᱞᱟ, "ᱮ ᱵᱟᱯᱨᱮ, ᱱᱚᱝᱠᱟᱜ ᱠᱟᱱᱟ ᱠᱚ, ᱟᱪᱪᱷᱟ ᱟᱪᱪᱷᱟ, ᱱᱚᱜᱼᱚᱭ ᱱᱚᱝᱠᱟ ᱵᱟ", ᱢᱟᱱᱮ ᱢᱤᱫᱴᱟᱝ ᱥᱤᱠᱷᱱᱟᱹᱛ ᱮ ᱧᱟᱢ ᱠᱮᱜᱼᱟ, "ᱦᱚ, ᱱᱚᱝᱠᱟᱜ ᱠᱟᱱᱟ ᱠᱚ, ᱱᱚᱝᱠᱟ ᱦᱚᱸ ᱦᱩᱭᱩᱜ ᱠᱟᱱᱟ᱾" ᱟᱫᱚ ᱚᱱᱮ ᱢᱟᱭᱤᱱᱰ ᱨᱮ ᱢᱤᱫᱴᱟᱝ ᱯᱷᱤᱠᱥ ᱮᱱᱟ, ᱱᱚᱝᱠᱟ ᱦᱚᱸ ᱦᱩᱭᱩᱜ ᱠᱟᱱᱟ᱾ ᱟᱪᱪᱷᱟ, ᱟᱨ ᱢᱤᱫᱴᱟᱝ ᱚᱠᱚᱭ ᱮᱴᱟᱜ ᱠᱚᱢᱤᱭᱩᱱᱤᱴᱤ ᱵᱟᱞᱟᱭ ᱧᱮᱞᱟ, "ᱟᱪᱪᱷᱟ, ᱱᱩᱠᱩ ᱫᱚ ᱱᱚᱝᱠᱟ ᱵᱟ, ᱚᱦᱚ, ᱦᱟᱯᱮ, ᱥᱩᱡᱳᱜᱽ ᱠᱚᱵᱚᱱ, ᱢᱟᱱᱮ ᱥᱩᱡᱳᱜᱽ ᱠᱚᱵᱚᱱ ᱧᱮᱞ ᱵᱟᱲᱟᱭᱟ, ᱛᱤᱥᱚᱜ ᱥᱩᱡᱳᱜᱽ ᱧᱟᱢᱚᱜ ᱠᱟᱱᱟ, ᱟᱵᱚ ᱯᱚᱨᱮ ᱦᱟᱸᱜ ᱵᱚᱱ ᱜᱚᱦᱚᱲ ᱵᱟᱲᱟ ᱠᱚᱣᱟ ᱮᱠᱞᱟ ᱱᱤᱪᱚᱞ ᱵᱮᱲᱟ ᱨᱮ, ᱧᱤᱫᱟᱹ ᱵᱮᱲᱟ ᱮᱠᱞᱟ ᱠᱚᱵᱚᱱ ᱧᱟᱢ ᱠᱚ ᱠᱷᱟᱱ ᱵᱤᱨ ᱥᱮᱫ, ᱜᱟᱡᱟᱲ ᱥᱮᱫ ᱦᱟᱱᱛᱮ ᱵᱚᱱ ᱜᱚᱜ ᱤᱫᱤ ᱠᱚᱣᱟ᱾ ᱱᱩᱜᱼᱩ ᱱᱩᱠᱩ ᱠᱚᱫᱚ ᱱᱚᱝᱠᱟᱜ ᱠᱟᱱᱟ ᱠᱚ ᱱᱩᱠᱩ ᱫᱚ ᱵᱟᱝ?" ᱟᱪᱪᱷᱟ, ᱟᱨᱦᱚᱸ ᱚᱠᱚᱭ ᱛᱟᱨ ᱦᱟᱸᱜ ᱮ ᱧᱮᱞᱟᱭ, ᱚᱠᱚᱭ ᱛᱟᱨ ᱵᱩᱲᱦᱤ ᱧᱚᱜᱮᱫ ᱠᱷᱟᱱ ᱫᱚ, "ᱮ ᱦᱮ, ᱪᱤᱠᱟᱹ ᱪᱟᱵᱟᱭᱮᱱᱟ ᱠᱚ ᱢᱟᱥᱮ, ᱦᱟᱭ ᱨᱮ, ᱦᱟᱭ ᱨᱮ, ᱦᱟᱭ ᱨᱮ, ᱪᱤᱠᱟᱹᱜ ᱠᱟᱱᱟ ᱠᱚ ᱱᱩᱠᱩ ᱫᱚ?" ᱢᱟᱱᱮ ᱱᱚᱜᱼᱚᱭ ᱱᱚᱝᱠᱟ ᱟᱭᱢᱟ ᱨᱚᱠᱚᱢ ᱠᱟᱛᱷᱟ ᱟᱭᱢᱟ ᱜᱟᱱ ᱦᱚᱲ ᱴᱷᱮᱡ ᱠᱷᱚᱡ ᱟᱸᱡᱚᱢᱚᱜᱼᱟ᱾ ᱟᱫᱚ ᱪᱮᱫ ᱵᱚᱱ ᱪᱤᱠᱟᱹᱭᱟ ᱱᱤᱛᱚᱜ? ᱢᱟᱱᱮ ᱥᱳᱥᱟᱞ ᱢᱤᱰᱤᱭᱟ, ᱢᱟᱱᱮ ᱢᱤᱢᱤᱫ ᱫᱷᱟᱣ ᱤᱧ ᱵᱷᱟᱹᱵᱤᱭᱟ ᱥᱳᱥᱟᱞ ᱢᱤᱰᱤᱭᱟ ᱦᱮᱡ ᱠᱟᱛᱮ ᱠᱷᱟᱨᱟᱯ ᱮᱱᱟ ᱠᱤ? ᱟᱨᱦᱚᱸ ᱢᱤᱢᱤᱫ ᱫᱷᱟᱣ ᱤᱧ ᱵᱷᱟᱹᱵᱤᱭᱟ ᱥᱳᱥᱟᱞ ᱢᱤᱰᱤᱭᱟ ᱡᱩᱫᱤ ᱵᱟᱝ ᱦᱮᱡ ᱠᱚᱜᱼᱟ, ᱱᱩᱠᱩ ᱡᱮ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱠᱚ ᱠᱟᱹᱢᱤᱭᱮᱫᱼᱟ, ᱯᱩᱭᱥᱟᱹ ᱚᱠᱟ ᱠᱷᱚᱡ ᱠᱚ ᱧᱟᱢᱟ? ᱢᱟᱱᱮ ᱱᱚᱣᱟ ᱥᱳᱥᱟᱞ ᱢᱤᱰᱤᱭᱟ ᱨᱮᱠᱚ ᱠᱟᱹᱢᱤᱭᱮᱫ ᱠᱷᱟᱹᱛᱤᱨ, ᱥᱳᱥᱟᱞ ᱢᱤᱰᱤᱭᱟ ᱦᱮᱡ ᱟᱠᱟᱱ ᱠᱷᱟᱹᱛᱤᱨ ᱯᱩᱭᱥᱟᱹ ᱡᱟᱦᱟᱸ ᱜᱮ ᱵᱟᱨ ᱯᱩᱭᱥᱟᱹ ᱠᱚ ᱨᱳᱡᱽᱜᱟᱨᱮᱜᱼᱟ᱾ ᱟᱨ ᱱᱚᱜᱼᱚᱭ ᱡᱮ ᱠᱚᱱᱴᱮᱱᱴ ᱡᱟᱦᱟᱸᱭ ᱱᱚᱝᱠᱟᱱ ᱠᱚ ᱟᱲᱟᱜᱮᱜᱼᱟ, ᱠᱟᱛᱷᱟ ᱦᱩᱭᱩᱜ ᱠᱟᱱᱟ ᱱᱚᱣᱟ ᱦᱚᱸ ᱢᱤᱫᱴᱟᱝ ᱠᱚᱱᱴᱮᱱᱴ ᱛᱮᱜᱮ ᱪᱟᱞᱟᱜ ᱠᱟᱱᱟ ᱥᱮ᱾ ᱟᱫᱚ ᱢᱤᱢᱤᱫᱴᱟᱝ ᱦᱚᱲ ᱫᱚ ᱚᱱᱟ ᱦᱚᱸᱠᱚ ᱥᱩᱵᱤᱫᱷᱟ ᱟᱠᱟᱱᱟ, ᱱᱚᱣᱟ ᱠᱚᱱᱴᱮᱱᱴ ᱠᱚ ᱟᱲᱟᱜᱮᱜᱼᱟ ᱟᱨ ᱥᱩᱴᱤᱝ ᱢᱩᱴᱤᱝ ᱵᱟᱝ ᱦᱩᱭ ᱟᱠᱚ ᱠᱟᱱᱟ᱾ ᱢᱟᱱᱮ ᱟᱯᱱᱟᱨ ᱡᱟᱦᱟᱸ ᱞᱮᱠᱟ ᱢᱤᱫᱴᱟᱝ, ᱢᱟᱱᱮ ᱠᱮᱢᱮᱨᱟ ᱥᱟᱵ ᱠᱟᱛᱮ ᱢᱤᱫᱴᱟᱝ ᱮᱢ ᱥᱩᱴᱤᱝᱟ, ᱢᱤᱫᱴᱟᱝ ᱠᱤᱢᱵᱟ ᱢᱤᱫᱴᱟᱝ ᱥᱠᱨᱤᱯᱴ ᱮᱢ ᱚᱞᱟ, ᱛᱟᱨᱯᱚᱨᱮᱢ ᱥᱩᱴᱤᱝ ᱦᱚᱪᱚᱭᱟ, ᱛᱟᱨᱯᱚᱨᱮ ᱚᱱᱟᱢ ᱮᱰᱤᱴᱤᱝᱟ, ᱛᱟᱨᱯᱚᱨᱮ ᱚᱱᱟᱢ ᱨᱤᱞᱤᱡᱟ᱾ ᱱᱚᱜᱼᱚ ᱱᱚᱝᱠᱟ ᱡᱮ ᱯᱨᱚᱥᱮᱥ ᱢᱮᱱᱟᱜᱼᱟ, ᱩᱱᱠᱩ ᱯᱮᱢᱮᱱᱴ ᱠᱚ, ᱟᱨᱴᱤᱥᱴ ᱠᱚ ᱠᱷᱚᱨᱪᱟ ᱢᱚᱨᱪᱟ ᱢᱮᱱᱟᱜᱼᱟ᱾ ᱱᱚᱜᱼᱚᱭ ᱡᱮ ᱚᱨᱠᱮᱥᱴᱨᱟ ᱯᱨᱳᱜᱨᱟᱢ ᱨᱮ, ᱱᱚᱜᱼᱚᱭ ᱪᱷᱟᱯᱨᱟ ᱪᱷᱟᱯᱨᱤ ᱮᱱᱮᱡ ᱨᱮ ᱚᱱᱟ ᱡᱤᱱᱤᱥᱴᱟ ᱵᱟᱹᱱᱩᱜᱼᱟ᱾ ᱱᱳ ᱤᱱᱵᱷᱮᱥᱴᱢᱮᱱᱴ, ᱰᱟᱭᱨᱮᱠᱴ ᱯᱨᱚᱯᱷᱤᱴ᱾ ᱠᱟᱛᱷᱟ ᱫᱚ ᱦᱩᱭᱩᱜ ᱠᱟᱱᱟ, ᱤᱱᱵᱷᱮᱥᱴᱢᱮᱱᱴ ᱵᱟᱹᱱᱩᱜᱼᱟ, ᱠᱷᱟᱹᱞᱤ ᱟᱢ ᱚᱸᱰᱮ ᱥᱮᱴᱮᱨᱚᱜ ᱫᱚᱨᱠᱟᱨ᱾ ᱩᱱᱠᱩᱣᱟᱜ ᱡᱟᱭᱜᱟ ᱨᱮ ᱚᱠᱟ ᱨᱮᱠᱚ ᱜᱷᱚᱞᱴᱟᱜ ᱠᱟᱱᱟ, ᱚᱠᱟᱨᱮ ᱞᱚᱥᱚᱫ ᱦᱮᱱᱟᱜᱼᱟ, ᱚᱠᱟᱨᱮ ᱪᱮᱫ ᱢᱮᱱᱟᱜᱼᱟ, ᱚᱠᱟ ᱨᱮᱠᱚ ᱦᱟᱹᱲᱩᱵ ᱵᱟᱲᱟᱜ ᱠᱟᱱᱟ, ᱚᱸᱰᱮ ᱥᱮᱴᱮᱨᱚᱜ ᱫᱚᱨᱠᱟᱨ᱾ ᱥᱮᱴᱮᱨᱮᱱ ᱯᱚᱨᱮ ᱠᱮᱢᱮᱨᱟ ᱛᱮ ᱮᱢ ᱚᱱᱟ ᱠᱚᱱᱴᱮᱱᱴ ᱯᱷᱚᱱᱴᱮᱱᱴ ᱪᱮᱫ ᱦᱚᱸ ᱥᱠᱨᱤᱯᱴ ᱠᱚ ᱵᱟᱝ ᱚᱞ ᱦᱩᱭᱩᱜᱼᱟ᱾ ᱟᱨ ᱢᱟ ᱟᱠᱚ ᱠᱚ ᱠᱟᱹᱢᱤᱭᱟ ᱩᱭᱫᱟᱣᱩᱴ ᱰᱤᱨᱮᱠᱥᱚᱱ ᱛᱮ᱾ ᱩᱱᱠᱩ ᱫᱚ ᱰᱟᱭᱨᱮᱠᱥᱚᱱ ᱫᱚ ᱚᱠᱚᱭ ᱦᱚᱸ ᱵᱟᱠᱚ ᱮᱢ ᱠᱟᱜ ᱠᱚᱣᱟ᱾ ᱟᱠᱚ ᱟᱠᱚ ᱛᱮᱜᱮ ᱰᱟᱭᱨᱮᱠᱥᱚᱱ ᱱᱤᱡᱮ ᱱᱤᱡᱮ, ᱠᱚᱲᱟ ᱠᱚᱲᱟ, ᱢᱟᱱᱮ ᱠᱚᱲᱟ ᱢᱚᱱᱮ ᱢᱚᱱᱮ ᱛᱮ ᱰᱟᱭᱨᱮᱠᱥᱚᱱᱮ ᱦᱟᱛᱟᱣᱮᱫᱼᱟ ᱱᱤᱡᱮ ᱱᱤᱡᱮ, ᱠᱩᱲᱤ ᱢᱚᱱᱮ ᱢᱚᱱᱮ ᱛᱮ ᱩᱱᱤ ᱦᱚᱸ ᱰᱟᱭᱨᱮᱠᱥᱚᱱᱮ ᱦᱟᱛᱟᱣ ᱡᱚᱝᱟᱜ ᱠᱟᱱᱟ᱾ ᱚᱱᱟ ᱵᱷᱤᱛᱤᱨ ᱨᱮ ᱟᱠᱚ ᱠᱚ ᱰᱟᱭᱨᱮᱠᱥᱚᱱᱚᱜ ᱠᱟᱱᱟ᱾ ᱤᱱᱟᱹ ᱯᱚᱨᱮ ᱱᱚᱜᱼᱚ ᱱᱚᱝᱠᱟᱱ ᱮᱠᱴᱤᱵᱷᱤᱴᱤ ᱠᱚ ᱠᱚᱨᱟᱣᱮᱫᱼᱟ᱾ ᱟᱫᱚ ᱩᱱᱤ ᱠᱮᱢᱮᱨᱟᱢᱮᱱ ᱫᱚ ᱯᱷᱳᱠᱟᱥ ᱠᱮᱫᱮᱭᱟ ᱰᱟᱭᱨᱮᱠᱴ, ᱟᱫᱚ ᱡᱟᱦᱟᱸ ᱨᱮᱠᱚᱨᱰᱤᱝ ᱮᱱᱟ ᱥᱟᱸᱜᱮ ᱥᱟᱸᱜᱮ ᱟᱲᱟᱜ ᱛᱟᱨᱟ ᱠᱮᱜᱼᱟᱭ᱾ ᱟᱨ ᱱᱚᱛᱮ ᱵᱷᱤᱰᱤᱭᱳ ᱦᱚᱸ ᱵᱷᱟᱭᱨᱟᱞ ᱮᱱᱟ, ᱟᱨ ᱱᱟᱛᱮ ᱡᱟᱦᱟᱸ ᱜᱮ ᱠᱚᱱᱴᱮᱱᱴ, ᱢᱟᱱᱮ ᱠᱚᱱᱴᱮᱱᱴ ᱦᱚᱸ ᱦᱩᱭᱮᱱ ᱛᱟᱭᱟ, ᱯᱩᱭᱥᱟᱹ ᱠᱚᱦᱚᱸ ᱚᱠᱚᱭ ᱠᱚᱠᱚ ᱧᱟᱢᱮᱫ ᱠᱷᱟᱱ ᱫᱚᱠᱚ ᱧᱟᱢ ᱵᱟᱲᱟᱭᱮᱫᱼᱟ᱾ ᱡᱩᱫᱤ ᱯᱩᱭᱥᱟᱹ ᱢᱤᱫ ᱵᱟᱨ ᱫᱷᱟᱣ ᱦᱮᱡ ᱟᱠᱟᱱᱟ, ᱛᱚᱵᱮ ᱟᱨᱦᱚᱸ ᱛᱟᱹᱦᱩ ᱟᱨᱦᱚᱸᱭ ᱟᱲᱟᱜ ᱤᱫᱤᱭᱟ᱾ ᱱᱚᱜᱼᱚᱭ ᱱᱚᱝᱠᱟᱜ ᱠᱟᱱᱟ ᱵᱮᱯᱟᱨᱴᱟ᱾ ᱟᱫᱚ ᱱᱚᱣᱟ ᱠᱚ ᱧᱮᱞ ᱠᱟᱛᱮ ᱵᱚᱦᱚᱜ ᱛᱮᱫ ᱦᱟᱹᱥᱩ ᱠᱟᱱᱟ᱾ ᱟᱨ ᱪᱮᱫ ᱮᱢ ᱪᱤᱠᱟᱹ ᱫᱟᱲᱮᱭᱟᱜᱼᱟ? ᱢᱳᱵᱟᱭᱤᱞ ᱮᱢ ᱥᱩᱭᱤᱪ ᱚᱯᱷᱟ? ᱢᱳᱵᱟᱭᱤᱞ ᱥᱩᱭᱤᱪ ᱚᱯᱷ ᱱᱚᱣᱟ ᱡᱩᱜᱽ ᱨᱮ ᱵᱟᱝ ᱜᱟᱱᱚᱜᱼᱟ᱾ ᱟᱯᱱᱟᱨᱟᱜ ᱦᱚᱸ ᱠᱟᱹᱢᱤ ᱢᱮᱱᱟᱜ ᱠᱟᱜᱼᱟ᱾ ᱟᱨ ᱨᱤᱞᱥ ᱦᱚᱸ ᱧᱮᱞ ᱫᱚᱨᱠᱟᱨ, ᱚᱱᱟ ᱠᱟᱹᱴᱤᱡ ᱮᱢ ᱴᱷᱮᱞᱟᱣ ᱨᱟᱠᱟᱵᱟ, ᱪᱮᱫ ᱠᱚ ᱞᱟᱴᱮᱥᱴ ᱱᱤᱭᱩᱡᱽ ᱠᱚ ᱥᱮᱴᱮᱨ ᱟᱠᱟᱱᱟ, ᱚᱱᱟ ᱠᱚ ᱦᱚᱸ ᱥᱳᱥᱟᱞ ᱢᱤᱰᱤᱭᱟ ᱢᱟᱫᱽᱫᱷᱚᱢ ᱛᱮ ᱫᱤᱥᱚᱢ ᱦᱚᱲ ᱴᱷᱮᱱ ᱥᱮᱴᱮᱨ ᱦᱚᱪᱚ ᱫᱚᱨᱠᱟᱨ᱾ ᱞᱟᱥᱴ ᱨᱮ ᱱᱚᱜᱼᱚᱭ ᱱᱚᱝᱠᱟᱱᱟᱜ ᱦᱤᱡᱩᱜ ᱠᱟᱱ ᱠᱷᱟᱱ ᱜᱮ ᱟᱫᱚ ᱞᱟᱡᱟᱣ ᱫᱷᱟᱨᱟ ᱵᱩᱡᱷᱟᱹᱜ ᱠᱟᱱᱟ᱾ ᱟᱫᱚ ᱮᱱᱛᱮ ᱨᱮᱦᱚᱸ ᱪᱮᱥᱴᱟ ᱦᱩᱭᱩᱜ ᱠᱟᱱ ᱜᱮᱭᱟ᱾ ᱡᱩᱫᱤ ᱚᱠᱚᱭ ᱠᱚ ᱦᱟᱸᱜ ᱵᱷᱤᱡᱟᱹᱣ ᱩᱛᱟᱹᱨ ᱟᱠᱚᱣᱟ, ᱢᱟᱱᱮ ᱠᱷᱟᱨᱟᱯ ᱠᱚ ᱵᱩᱡᱷᱟᱹᱣ ᱩᱛᱟᱹᱨᱟ, ᱵᱟᱝᱟ ᱱᱚᱝᱠᱟ ᱠᱚ ᱞᱟᱹᱭᱮᱜᱼᱟ, ᱱᱚᱝᱠᱟ ᱠᱚ ᱢᱮᱛᱟᱞᱮ ᱠᱟᱱᱟ, ᱱᱚᱣᱟ ᱠᱟᱹᱢᱤ ᱠᱚᱫᱚ ᱵᱟᱭ ᱴᱷᱤᱠ ᱠᱟᱱᱟᱭ, ᱛᱚ ᱢᱤᱫᱴᱟᱝ ᱵᱟᱨᱭᱟ ᱡᱩᱫᱤ 10 ᱞᱳᱠ ᱠᱷᱚᱱ ᱢᱤᱫᱴᱟᱝ ᱦᱚᱸᱭ ᱥᱩᱫᱷᱨᱟᱹᱣᱮᱱᱟᱭ, ᱚᱱᱮ ᱚᱱᱟᱜᱮ ᱟᱞᱮᱭᱟᱜ ᱪᱮᱥᱴᱟ ᱫᱚ᱾ ᱚᱱᱮ ᱚᱱᱟ ᱠᱷᱟᱹᱛᱤᱨ ᱜᱮ ᱵᱷᱤᱰᱤᱭᱳ ᱠᱚ ᱟᱹᱜᱩ ᱦᱩᱭᱩᱜ ᱠᱟᱱᱟ ᱛᱟᱞᱟ ᱛᱟᱞᱟᱨᱮ, ᱡᱮᱢᱚᱱ ᱢᱤᱫ ᱵᱟᱨ ᱦᱚᱲ ᱱᱚᱣᱟ ᱠᱚ ᱧᱮᱞ ᱠᱟᱛᱮᱫ ᱠᱚ ᱥᱩᱫᱷᱨᱟᱹᱜ ᱢᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾